ᱧᱮᱞ ᱞᱮᱫᱟ ᱯᱮ, ᱥᱟᱯᱷᱟ ᱠᱚᱢᱯᱞᱤᱴ ᱦᱩᱭᱱᱟ᱾ ᱮᱵᱟᱨᱮ ᱢᱟᱛᱠᱚᱢ ᱦᱟᱞᱟᱝ ᱥᱩᱵᱤᱫᱷᱟ ᱦᱩᱭᱩᱜᱼᱟ᱾ ᱱᱤᱛᱚᱜ ᱤᱧ ᱦᱮᱡ ᱠᱟᱱᱟ ᱵᱤᱨ ᱫᱷᱟᱨᱮ ᱨᱮ ᱡᱟᱦᱟᱸ ᱢᱟᱛᱠᱚᱢ ᱫᱟᱨᱮ ᱢᱮᱱᱟᱜᱼᱟ, ᱦᱩᱭᱱᱟ ᱢᱟᱛᱠᱚᱢ ᱫᱟᱨᱮ ᱥᱟᱯᱷᱟ᱾ ᱢᱟᱛᱠᱚᱢ ᱫᱟᱨᱮ ᱞᱟᱛᱟᱨ ᱨᱮ ᱡᱟᱦᱟᱸ ᱛᱤᱱᱟᱹᱜ ᱥᱟᱠᱟᱢ ᱧᱩᱨᱦᱩ ᱢᱮᱱᱟᱜ ᱟᱠᱟᱫᱟ, ᱦᱩᱭᱱᱟ ᱠᱚᱧ ᱥᱟᱯᱷᱟᱭᱟ᱾ ᱧᱮᱞ ᱮᱫᱟ ᱯᱮ, ᱥᱟᱠᱟᱢ ᱛᱮ ᱯᱮᱨᱮᱡ ᱟᱠᱟᱱᱟ᱾ ᱟᱨ ᱱᱚᱜᱼᱚ ᱱᱚᱣᱟ ᱠᱚ ᱠᱟᱹᱴᱤᱡ ᱠᱟᱹᱴᱤᱡ ᱟᱜᱟᱪᱷᱟ ᱧᱮᱞᱚᱜ ᱠᱟᱱ, ᱱᱚᱣᱟ ᱠᱚᱦᱚᱸ ᱢᱟᱛᱠᱚᱢ ᱦᱟᱞᱟᱝ ᱡᱚᱠᱷᱚᱱ ᱮ ᱰᱤᱥᱴᱟᱵᱽ ᱛᱟᱦᱮᱱ, ᱚᱱᱟ ᱠᱷᱟᱹᱛᱤᱨ ᱛᱮ ᱱᱚᱣᱟ ᱠᱚ ᱡᱚᱛᱚ ᱥᱟᱯᱷᱟᱭ ᱞᱟᱜᱟᱜᱼᱟ᱾ ᱱᱚᱜᱼᱚ ᱱᱚᱣᱟ ᱠᱚ᱾ ᱧᱮᱞᱤᱧ ᱢᱟᱛᱠᱚᱢ ᱫᱟᱨᱮ ᱨᱮᱱᱟᱜ ᱰᱟᱹᱨ ᱛᱤᱱᱟᱹᱜ ᱥᱟᱺᱜᱤᱧ ᱛᱮ ᱪᱟᱞᱟᱣ ᱟᱠᱟᱱᱟ, ᱚᱱᱟ ᱞᱮᱵᱮᱞ ᱛᱮ ᱚᱛ ᱞᱟᱛᱟᱨ ᱨᱮ ᱤᱧ ᱵᱷᱤᱱᱟᱹᱭᱟ ᱨᱚᱦᱚᱲ ᱥᱟᱠᱟᱢ, ᱵᱤᱨ ᱥᱮᱱᱟᱜ ᱟᱞᱟᱫᱟ ᱟᱨ ᱢᱟᱛᱠᱚᱢ ᱵᱩᱴᱟᱹ ᱥᱮᱫ ᱟᱞᱟᱫᱟ᱾ ᱛᱚᱵᱮ ᱠᱷᱟᱡ ᱪᱤᱠᱟᱹᱜᱼᱟ, ᱡᱩᱸᱰᱤᱭᱟᱜ ᱠᱷᱟᱡ ᱫᱚ ᱚᱱᱟ ᱥᱮᱸᱜᱮᱞ ᱟᱨᱚ ᱵᱟᱦᱨᱮ ᱵᱟᱝ ᱪᱟᱞᱟᱜᱼᱟ᱾ ᱵᱟᱨᱭᱟ ᱯᱮᱭᱟ ᱰᱟᱹᱨ ᱤᱧ ᱢᱟᱜ ᱫᱚᱦᱚ ᱠᱟᱜᱼᱟ ᱟᱨᱤᱧ ᱥᱟᱵ ᱠᱟᱜᱼᱟ᱾ ᱵᱟᱭ ᱪᱟᱱᱥ ᱡᱩᱫᱤ ᱡᱟᱦᱟᱸ ᱥᱮᱫ ᱪᱟᱞᱟᱜᱼᱟ, ᱛᱟᱦᱚᱞᱮ ᱚᱱᱟ ᱰᱟᱹᱨ ᱛᱮ ᱫᱟᱞ ᱠᱟᱛᱮ ᱤᱧ ᱟᱹᱲᱤᱡᱟ᱾ ᱡᱟᱦᱟᱸ ᱠᱚ ᱡᱟᱭᱜᱟ ᱨᱮ ᱥᱟᱠᱟᱢ ᱵᱮᱥ ᱴᱷᱤᱠ ᱵᱟᱹᱱᱩᱜ ᱟᱠᱟᱫᱟ, ᱯᱷᱟᱸᱠᱟ ᱯᱷᱟᱸᱠᱟ ᱜᱮᱭᱟ, ᱦᱩᱭᱱᱟ ᱡᱟᱭᱜᱟ ᱨᱮ ᱟᱨᱚ ᱥᱟᱠᱟᱢ ᱟᱹᱜᱩ ᱠᱟᱛᱮ ᱤᱧ ᱞᱟᱜᱟᱣᱟᱜᱼᱟ᱾ ᱛᱚᱵᱮ ᱠᱷᱟᱡ ᱱᱟᱯᱟᱭ ᱚᱠᱚᱡ ᱛᱮ ᱜᱚᱴᱟ ᱡᱩᱞᱩᱜᱼᱟ ᱟᱨ ᱥᱟᱯᱷᱟᱜᱼᱟ᱾ ᱛᱚ ᱱᱚᱣᱟ ᱦᱩᱭᱩᱜ ᱠᱟᱱ ᱛᱤᱧᱟᱹ ᱯᱞᱮᱱ᱾ ᱪᱚᱞᱚ ᱠᱟᱹᱢᱤ ᱨᱮ ᱟᱬᱜᱚ ᱦᱩᱭ ᱞᱮᱱ ᱜᱮ᱾ ᱥᱟᱠᱟᱢ ᱠᱚ ᱜᱟᱹᱨᱤ ᱠᱟᱛᱮ ᱵᱷᱤᱱᱟᱹ ᱞᱟᱹᱜᱤᱫ ᱱᱚᱜᱼᱚ ᱱᱚᱣᱟ ᱜᱟᱹᱨᱤᱧ ᱟᱹᱜᱩ ᱟᱠᱟᱫᱟ᱾ ᱟᱨ ᱠᱟᱹᱴᱤᱡ ᱢᱟᱹᱴᱤᱡ ᱰᱟᱹᱨ ᱠᱚ ᱢᱟᱜ ᱞᱟᱹᱜᱤᱫ, ᱢᱟᱱᱮ ᱢᱟᱛᱠᱚᱢ ᱵᱩᱴᱟᱹ ᱨᱮ ᱠᱟᱹᱴᱤᱡ ᱠᱟᱹᱴᱤᱡ ᱟᱜᱟᱪᱷᱟ ᱢᱮᱱᱟᱜᱼᱟ, ᱚᱱᱟ ᱠᱚ ᱥᱟᱯᱷᱟᱭ ᱞᱟᱹᱜᱤᱫ ᱱᱚᱜᱼᱚ ᱱᱚᱣᱟ ᱦᱚᱯᱚᱱ ᱦᱚᱯᱚᱱ ᱫᱟᱹᱣᱞᱤ ᱤᱧ ᱟᱹᱜᱩ ᱟᱠᱟᱫᱟ᱾ ᱱᱚᱜᱼᱚᱭ ᱫᱷᱟᱨᱮ ᱫᱷᱟᱨᱮ ᱯᱮ ᱧᱮᱧᱟᱢᱮᱫ ᱦᱚᱨ ᱞᱮᱠᱟᱧ ᱡᱩᱛ ᱟᱠᱟᱫ, ᱱᱚᱣᱟ ᱫᱚ ᱯᱟᱞᱦᱟᱧ ᱵᱷᱤᱱᱟᱹᱣ ᱟᱠᱟᱫᱟ, ᱡᱟᱛᱮ ᱥᱮᱸᱜᱮᱞ ᱵᱟᱦᱨᱮ ᱥᱮᱫ ᱵᱟᱝ ᱪᱟᱞᱟᱜ᱾ ᱚᱱᱠᱟᱴᱟᱜ ᱛᱮ ᱯᱩᱨᱟᱹᱴᱟ ᱢᱮᱱᱟᱜᱼᱟ᱾ ᱵᱮᱞᱟ ᱟᱹᱣᱨᱤ ᱰᱩᱵᱩᱡ ᱨᱮ ᱪᱚᱞᱚ ᱪᱟᱲᱢᱟᱲ ᱡᱩᱸᱰᱤᱭᱟᱜ ᱢᱟ᱾ ᱡᱩᱸᱰᱤ ᱟᱹᱲᱤᱡ ᱯᱚᱨᱮ ᱢᱚᱴᱟᱢᱩᱴᱤ ᱟᱫᱷᱟ ᱜᱷᱚᱱᱴᱟ ᱜᱟᱱ ᱛᱟᱦᱮᱸ ᱞᱟᱜᱟᱣ ᱤᱧᱟᱹ, ᱪᱮᱫᱟᱜ ᱥᱮ ᱧᱮᱞ ᱦᱩᱭᱩᱜᱼᱟ ᱡᱟᱛᱮ ᱥᱮᱸᱜᱮᱞ ᱵᱟᱦᱨᱮ ᱥᱮᱫ ᱵᱟᱝ ᱪᱟᱞᱟᱜ ᱠᱟᱱ᱾ ᱵᱟᱨᱭᱟ ᱯᱮᱭᱟ ᱰᱟᱹᱨᱤᱧ ᱢᱟᱜ ᱠᱮᱫᱟ, ᱚᱱᱟ ᱠᱚᱫᱚ ᱡᱩᱫᱤ ᱥᱮᱸᱜᱮᱞ ᱡᱟᱦᱟᱸ ᱥᱮᱫ ᱪᱟᱞᱟᱜᱼᱟ, ᱛᱟᱦᱚᱞᱮ ᱱᱚᱝᱠᱟ ᱫᱟᱞ ᱠᱟᱛᱮᱧ ᱟᱹᱲᱤᱡ ᱜᱚᱫᱟ᱾ ᱟᱨ ᱱᱚᱜᱼᱚᱭ ᱤᱧ ᱡᱩᱸᱰᱤ ᱠᱟᱣᱫᱟ ᱫᱟᱨᱮ ᱨᱮᱱᱟᱜ ᱱᱚᱣᱟ ᱫᱷᱟᱨᱮ ᱨᱮ ᱢᱤᱫᱴᱷᱮᱡ, ᱟᱨ ᱱᱚᱣᱟ ᱫᱷᱟᱨᱮ ᱨᱮ, ᱟᱨ ᱤᱧ ᱫᱩᱧ ᱛᱟᱦᱮᱱᱟ ᱦᱟᱸᱜ ᱱᱚᱣᱟ ᱫᱷᱟᱨᱮ ᱵᱤᱨ ᱥᱮᱫ᱾ ᱱᱚᱣᱟ ᱫᱚ ᱦᱩᱭᱩᱜ ᱠᱟᱱᱟ ᱵᱤᱨ, ᱟᱨ ᱤᱧ ᱫᱚ ᱚᱱᱟ ᱵᱚᱰᱟᱨ ᱨᱤᱧ ᱛᱟᱦᱮᱱᱟ, ᱯᱟᱦᱨᱟᱫᱟᱨ, ᱡᱟᱛᱮ ᱥᱮᱸᱜᱮᱞ ᱵᱟᱦᱨᱮ ᱥᱮᱫ ᱵᱟᱝ ᱪᱟᱞᱟᱜ᱾ ᱳ, ᱦᱤᱡᱩᱜ ᱢᱮ᱾ ᱢᱤᱫ ᱜᱷᱟᱹᱲᱤᱡ ᱯᱚᱨᱮ ᱦᱟᱸᱜ ᱟᱹᱰᱤ ᱩᱛᱟᱹᱨ ᱪᱮᱬᱮ ᱠᱚ ᱦᱤᱡᱩᱜᱼᱟ᱾ ᱤᱧ ᱧᱮᱞ ᱟᱠᱟᱫᱟᱹᱧ, ᱱᱚᱝᱠᱟ ᱢᱟᱛᱠᱚᱢ ᱵᱩᱴᱟᱹ ᱨᱮ ᱡᱩᱫᱤ ᱡᱩᱸᱰᱤᱭᱟᱜ ᱦᱩᱭᱩᱜᱼᱟ ᱟᱨ ᱫᱷᱩᱣᱟᱹ ᱪᱮᱛᱟᱱ ᱥᱮᱫ ᱨᱟᱠᱟᱵᱟ ᱥᱮ, ᱪᱮᱬᱮ ᱠᱚ ᱦᱤᱡᱩᱜᱼᱟ ᱟᱨ ᱫᱟᱨᱮ ᱠᱚᱨᱮ ᱠᱚ ᱩᱰᱟᱹᱣ ᱵᱟᱲᱟᱭᱟ᱾ ᱵᱟᱹᱧ ᱵᱟᱲᱟᱭᱟ ᱪᱮᱫᱟᱜ ᱠᱚ ᱦᱤᱡᱩᱜᱼᱟ, ᱯᱟᱪᱮᱫ ᱧᱮᱧᱮᱞ ᱠᱚ ᱦᱤᱡᱩᱜ ᱡᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱫᱷᱩᱣᱟᱹ ᱫᱚ ᱚᱠᱟ ᱥᱮᱫ ᱠᱷᱚᱱᱟᱜ ᱦᱤᱡᱩᱜ ᱠᱟᱱᱟ, ᱪᱚᱞᱚ ᱵᱚᱱ ᱧᱮᱞ ᱞᱮᱜᱮ᱾ ᱵᱟᱹᱭ ᱵᱟᱹᱭ ᱛᱮ ᱡᱩᱞᱩᱜ ᱠᱟᱱᱟ, ᱱᱤᱛ ᱦᱚᱸ ᱟᱹᱰᱤ ᱩᱛᱟᱹᱨ ᱡᱩᱞ ᱵᱟᱹᱠᱤ ᱜᱮ ᱢᱮᱱᱟᱜᱼᱟ᱾ ᱟᱨ ᱤᱧ ᱠᱷᱚᱡᱚᱜ ᱠᱟᱱᱟ ᱵᱟᱹᱭ ᱵᱟᱹᱭ ᱛᱮᱜᱮ ᱡᱩᱞᱩᱜ ᱢᱟ, ᱢᱤᱫ ᱫᱷᱟᱣ ᱛᱮ ᱦᱟᱱᱛᱮ ᱱᱟᱛᱮ ᱟᱞᱚ ᱡᱩᱞᱩᱜ ᱢᱟ, ᱡᱟᱛᱮ ᱤᱧ ᱵᱟᱹᱧ ᱥᱟᱢᱵᱲᱟᱣ ᱫᱟᱲᱮᱭᱟᱜ᱾ ᱚᱱᱟ ᱫᱚ ᱪᱮᱫ ᱫᱟᱨᱮ ᱠᱟᱱᱟ? ᱟᱹᱰᱤ ᱡᱟᱹᱱᱩᱢ ᱢᱮᱱᱟᱜ ᱫᱚ᱾ ᱱᱚᱣᱟ ᱠᱚ ᱡᱩᱞ ᱪᱟᱵᱟ ᱯᱚᱨᱮ ᱟᱨᱚ ᱟᱫᱷᱟ ᱜᱷᱚᱱᱴᱟ ᱛᱟᱦᱮᱸ ᱞᱟᱜᱟᱣ ᱤᱧᱟᱹ᱾ ᱟᱹᱭᱩᱵ ᱦᱤᱡᱩᱜ ᱠᱟᱱᱟ ᱟᱨ ᱵᱟᱹᱭ ᱵᱟᱹᱭ ᱛᱮ ᱡᱩᱞᱩᱜ ᱠᱟᱱᱟ᱾ ᱮᱠᱴᱩ ᱞᱮᱴ ᱠᱟᱛᱮᱧ ᱦᱮᱡ ᱮᱱᱟ ᱥᱮ ᱪᱮᱫ? ᱱᱚᱜᱼᱚᱭ ᱚᱞᱢᱳᱥᱴ ᱫᱷᱟᱨᱮ ᱦᱟᱹᱵᱤᱡ ᱪᱟᱞᱟᱣ ᱟᱠᱟᱱᱟ᱾ ᱦᱮᱸ, ᱛᱤᱱᱟᱹᱜ ᱢᱚᱡᱽ ᱚᱸᱰᱮᱧ ᱯᱷᱟᱸᱠᱟ ᱟᱠᱟᱫ ᱛᱮ ᱱᱚᱜᱼᱚ ᱱᱚᱣᱟ ᱠᱚ ᱟᱹᱲᱤᱡ ᱪᱟᱞᱟᱣ ᱟᱠᱟᱱᱟ᱾ ᱱᱚᱜᱼᱚᱭ ᱟᱹᱲᱤᱡ ᱪᱟᱞᱟᱣ ᱟᱠᱟᱱᱟ, ᱴᱷᱤᱠ ᱜᱮᱭᱟ᱾ ᱱᱚᱸᱰᱮ ᱦᱚᱸ ᱫᱷᱟᱨᱮ ᱫᱷᱟᱨᱮ ᱛᱮ ᱦᱤᱡᱩᱜ ᱠᱟᱱᱟ, ᱟᱹᱲᱤᱡ ᱪᱟᱞᱟᱣ ᱟᱠᱟᱱᱟ᱾ ᱚᱸᱰᱮ ᱱᱤᱱᱟᱹᱜ ᱥᱟᱺᱜᱤᱧ ᱡᱩᱞᱩᱜᱼᱟ ᱦᱟᱸᱜ ᱟᱨ ᱟᱹᱲᱤᱡᱚᱜᱼᱟ᱾ ᱟᱨ ᱱᱚᱛᱮ ᱦᱚᱸ ᱚᱱᱟ ᱪᱮᱛᱟᱱ ᱥᱮᱫ ᱦᱟᱸᱜ ᱵᱟᱨ ᱯᱮ ᱡᱟᱭᱜᱟ ᱨᱮ ᱫᱟᱞ ᱞᱟᱜᱟᱣ ᱤᱧᱟᱹ, ᱚᱱᱟ ᱠᱚᱫᱚ ᱫᱟᱞ ᱠᱟᱛᱮᱧ ᱟᱹᱲᱤᱡᱟ ᱦᱟᱸᱜ᱾ ᱱᱚᱜᱼᱚᱭ ᱱᱚᱣᱟ ᱠᱚᱨᱮ ᱫᱚ ᱵᱟᱝ ᱡᱩᱞ ᱞᱮᱱᱟ, ᱱᱚᱣᱟ ᱠᱚᱫᱚ ᱡᱚᱜ ᱠᱟᱛᱮ ᱥᱟᱯᱷᱟ ᱞᱟᱜᱟᱣ ᱤᱧᱟᱹ ᱦᱟᱸᱜ᱾ ᱟᱨ ᱱᱚᱜᱼᱚ ᱱᱚᱣᱟ ᱠᱚ ᱛᱚᱨᱚᱡ ᱛᱚᱨᱚᱡ ᱦᱩᱭ ᱠᱟᱱᱟ, ᱱᱚᱣᱟ ᱛᱮ ᱫᱟᱞ ᱠᱟᱛᱮ ᱥᱟᱯᱷᱟᱭ ᱞᱟᱜᱟᱜᱼᱟ, ᱵᱟᱠᱷᱟᱡ ᱢᱟᱛᱠᱚᱢ ᱡᱚᱛᱚ ᱦᱮᱸᱫᱮ ᱪᱟᱵᱟᱜ ᱛᱤᱧᱟᱹ᱾ ᱦᱟᱹᱱᱤ ᱪᱮᱬᱮ ᱢᱤᱫᱴᱟᱝ ᱦᱮᱡ ᱠᱟᱱᱟ, ᱵᱟᱹᱧ ᱢᱮᱱᱮᱫ ᱛᱟᱦᱮᱱᱟ ᱦᱤᱡᱩᱜᱼᱟᱭ ᱪᱮᱬᱮ, ᱦᱚᱦᱚᱭ ᱫᱟᱭ᱾ ᱪᱤᱞᱤ ᱪᱮᱬᱮ ᱠᱟᱱᱟᱭ? ᱡᱟᱦᱟᱸᱭ ᱡᱩᱫᱤ ᱯᱮ ᱵᱟᱲᱟᱭᱟ, ᱠᱚᱢᱮᱱᱴ ᱠᱟᱛᱮ ᱯᱮ ᱞᱟᱹᱭ ᱦᱚᱪᱚᱧᱟ ᱥᱮ᱾ ᱠᱤᱱ ᱵᱟᱨᱭᱟ ᱦᱮᱸᱫᱮ ᱦᱮᱸᱫᱮ ᱦᱟᱹᱱᱤ᱾ ᱱᱚᱜᱼᱚᱭ ᱱᱚᱜᱼᱚ ᱱᱟ ᱥᱩᱨ ᱨᱮᱦᱚᱸ ᱢᱤᱫᱴᱟᱝ ᱢᱮᱱᱟᱭᱟ ᱩᱱᱤ᱾ ᱱᱩᱠᱩ ᱪᱮᱬᱮ ᱠᱚ ᱪᱤᱠᱟᱹᱜ ᱠᱟᱱᱟ, ᱡᱟᱦᱟᱸ ᱴᱷᱮᱡ ᱡᱩᱞ ᱧᱮᱞᱚᱜ ᱠᱟᱱᱟ ᱵᱟᱝ, ᱡᱮᱢᱚᱱ ᱱᱚᱸᱰᱮ ᱧᱩᱨ ᱠᱟᱛᱮ ᱚᱱᱠᱟ ᱥᱩᱨ ᱦᱤᱡᱩᱜ ᱠᱚ ᱦᱤᱡᱩᱜ ᱠᱟᱱᱟ ᱟᱨ ᱠᱚ ᱩᱰᱟᱹᱣ ᱪᱟᱞᱟᱜ ᱠᱟᱱᱟ᱾ ᱡᱩᱞ ᱯᱩᱨᱟᱹᱣ ᱠᱟᱱᱟ᱾ ᱚᱸᱰᱮ ᱥᱟᱢᱟᱝ ᱨᱮ ᱠᱟᱹᱴᱤᱡ ᱯᱟᱞᱦᱟ ᱢᱮᱱᱟᱜ ᱟᱠᱟᱫᱟ, ᱟᱹᱣᱨᱤ ᱡᱩᱞᱩᱜᱼᱟ ᱚᱱᱟ᱾ ᱡᱚᱛᱚ ᱥᱮᱸᱜᱮᱞ ᱟᱹᱲᱤᱡ ᱪᱟᱵᱟᱣ ᱟᱠᱟᱱᱟ᱾ ᱡᱟᱦᱟᱸ ᱛᱤᱱᱟᱹᱜ ᱵᱷᱳᱨ ᱛᱮ ᱦᱚᱨᱤᱧ ᱡᱩᱛ ᱞᱮᱫᱟ, ᱩᱱᱟᱹᱜ ᱵᱷᱳᱨ ᱜᱮ ᱡᱩᱞ ᱟᱠᱟᱱᱟ᱾ ᱛᱚ ᱢᱤᱥᱚᱱ ᱥᱟᱠᱥᱮᱥᱯᱷᱩᱞ᱾ ᱱᱚᱣᱟ ᱵᱮᱵᱚᱦᱟᱨ ᱵᱟᱝ ᱞᱟᱜᱟᱣ ᱞᱤᱫᱤᱧᱟ, ᱵᱷᱟᱹᱜᱤ ᱠᱟᱛᱷᱟ᱾ ᱛᱚ ᱛᱮᱦᱮᱧᱟᱜ ᱠᱟᱹᱢᱤ ᱛᱚ ᱦᱩᱭᱱᱟ ᱚᱨᱫᱷᱮᱠᱴᱤ, ᱜᱟᱯᱟ ᱟᱨᱚ ᱠᱟᱹᱢᱤ ᱞᱟᱜᱟᱜᱼᱟ᱾ ᱟᱨ 10-15 ᱢᱤᱱᱤᱴ ᱤᱧ ᱛᱟᱦᱮᱱᱟ, ᱛᱟᱨᱯᱚᱨᱮ ᱚᱲᱟᱜ ᱤᱧ ᱨᱩᱣᱟᱹᱲ ᱪᱟᱞᱟᱜᱼᱟ᱾ ᱱᱤᱛᱚᱜ ᱫᱚ ᱫᱷᱟᱨᱮ ᱫᱷᱟᱨᱮ ᱛᱤᱧ ᱫᱟᱬᱟ ᱟᱹᱪᱩᱨ ᱮᱫᱟ, ᱯᱟᱪᱮᱫ ᱟᱝᱜᱽᱨᱟ ᱠᱚ ᱢᱮᱱᱟᱜ ᱟᱠᱟᱫ ᱜᱮ, ᱚᱱᱟ ᱠᱚ ᱟᱹᱲᱤᱡ ᱠᱟᱜ᱾ ᱱᱚᱰᱮ ᱠᱟᱹᱴᱤᱡ ᱪᱟᱞᱟᱝ ᱧᱮᱞᱚᱜ ᱠᱟᱱᱟ ᱟᱹᱲᱤᱡ᱾ ᱟᱲᱟᱜ ᱛᱤᱠᱤ, ᱟᱲᱟᱜ ᱛᱤᱠᱤ ᱜᱮ ᱥᱚᱭᱮᱱ ᱫᱚ᱾ ᱦᱚᱸᱜᱼᱚ ᱱᱚᱣᱟ ᱯᱮ ᱧᱮᱞ ᱮᱫᱟ ᱵᱟᱝ? ᱱᱚᱣᱟ ᱫᱚ ᱨᱚᱦᱚᱲ ᱮᱱᱟ ᱥᱮᱸᱜᱮᱞ ᱨᱮᱱᱟᱜ ᱵᱷᱟᱯ ᱧᱟᱢ ᱛᱮ᱾ ᱛᱚ ᱱᱚᱣᱟ ᱫᱚ ᱵᱷᱟᱫᱩᱨᱤ ᱟᱲᱟᱜ ᱨᱮᱱᱟᱜ ᱫᱟᱨᱮ ᱠᱟᱱᱟ, ᱥᱮ ᱱᱟᱹᱲᱤ ᱠᱟᱱᱟ, ᱡᱟᱦᱟᱱᱟᱜ ᱜᱮᱯᱮ ᱢᱮᱱ᱾ ᱛᱚ ᱱᱚᱜᱼᱚ ᱱᱚᱣᱟ ᱨᱮᱱᱟᱜ ᱥᱚ ᱜᱮ ᱟᱲᱟᱜ ᱛᱤᱠᱤ ᱞᱮᱠᱟ ᱵᱩᱡᱩᱜ ᱠᱟᱱᱟ᱾ ᱛᱚ ᱱᱚᱣᱟ ᱫᱚ ᱤᱫᱤᱭᱟᱠᱚ, ᱟᱲᱟᱜ ᱠᱚ ᱛᱤᱠᱤᱭᱟ, ᱰᱚᱜᱽ ᱰᱚᱜᱽ, ᱢᱟᱱᱮ ᱥᱚᱠᱛᱚᱣᱟᱜ ᱥᱟᱠᱟᱢ ᱫᱚ ᱵᱟᱝ ᱡᱚᱢ ᱜᱟᱱᱚᱜᱼᱟ, ᱰᱚᱜᱽ ᱰᱚᱜᱽ ᱨᱮᱱᱟᱜ ᱠᱚ ᱥᱤᱫ ᱤᱫᱤ ᱠᱮᱫ ᱜᱮ ᱟᱨ ᱠᱚ ᱛᱤᱠᱤ ᱠᱟᱛᱮᱫ ᱠᱚ ᱡᱚᱢ ᱛᱟᱦᱮᱱ᱾ ᱟᱫᱚ ᱥᱮᱸᱜᱮᱞ ᱛᱚ ᱵᱟᱹᱧ ᱧᱮᱧᱟᱢ ᱮᱫᱟ, ᱛᱟ ᱨᱮᱦᱚᱸ ᱟᱨ 10 ᱢᱤᱱᱤᱴ ᱜᱟᱱᱤᱧ ᱛᱟᱦᱮᱱᱟ, ᱛᱟᱨᱯᱚᱨᱮ ᱦᱟᱸᱜ ᱤᱧ ᱨᱩᱣᱟᱹᱲᱟ᱾ ᱱᱚᱣᱟ ᱫᱚ ᱱᱚᱛᱮ ᱨᱮᱜᱮᱧ ᱫᱚᱦᱚ ᱠᱟᱜᱼᱟ, ᱜᱟᱯᱟ ᱡᱚᱜ ᱵᱟᱲᱟᱭ ᱨᱮ ᱠᱟᱡᱮ ᱞᱟᱜᱟᱜᱼᱟ᱾